ᱤᱱ ᱦᱤᱞᱳᱜ ᱫᱚ ᱟᱹᱭᱩᱵ ᱥᱮᱫ ᱫᱚ ᱟᱫᱚ ᱜᱟᱹᱭ ᱰᱟᱝᱨᱟ ᱜᱚᱲᱟ ᱫᱩᱣᱟᱹᱨ ᱫᱩᱣᱟᱹᱨ ᱠᱚ ᱡᱟᱜᱟᱣ ᱠᱚᱣᱟ, ᱜᱷᱟᱨᱚᱸᱡᱽ ᱜᱷᱟᱨᱚᱸᱡᱽ᱾ ᱦᱤᱨᱮ ᱦᱤᱨᱮ ᱨᱮ ᱨᱮ, ᱦᱤᱨᱮ ᱦᱤᱨᱮ ᱨᱮ ᱨᱮ, ᱦᱤᱨᱮ ᱦᱤᱨᱮ ᱨᱮ ᱨᱮ, ᱟᱡᱚ ᱦᱤ᱾ ᱜᱟᱹᱭᱱᱤ ᱪᱟᱨᱟᱭᱟᱛᱮ ᱥᱤᱨᱤ ᱵᱨᱤᱱᱫᱟᱵᱚᱱᱮ ᱦᱳ, ᱢᱟᱹᱭᱥᱤᱱᱤ ᱪᱟᱨᱟᱭ ᱜᱟᱝᱜᱟ ᱯᱟᱨ ᱟᱡᱚ ᱭᱳ ᱨᱮ, ᱢᱟᱹᱭᱥᱤᱱᱤ ᱪᱟᱨᱟᱭ ᱜᱟᱝᱜᱟ ᱯᱟᱨ ᱟᱡᱚ ᱭᱳ ᱨᱮ, ᱜᱟᱹᱭᱱᱤ ᱟᱣᱟᱭᱟᱛᱮ ᱵᱤᱨᱢᱟ ᱰᱩᱵᱤ ᱜᱮᱞ, ᱢᱟᱹᱭᱥᱤᱱᱤ ᱟᱣᱟᱭ ᱟᱫᱟᱨᱟᱹᱛᱤ ᱟᱡᱚ ᱦᱤ᱾ ᱱᱤᱭᱟᱹ ᱦᱩᱭᱱᱟ ᱜᱟᱹᱭ ᱠᱚ ᱚᱲᱟᱜ ᱛᱮᱠᱚ ᱟᱫᱮᱨ ᱠᱮᱫ ᱠᱚᱣᱟ, ᱵᱟᱦᱨᱮ ᱨᱮ ᱢᱮᱱᱟᱜ ᱠᱚᱣᱟ, ᱚᱱᱟ ᱞᱟᱹᱜᱤᱫ ᱛᱮ ᱢᱤᱫᱴᱮᱡ ᱠᱚ ᱥᱮᱨᱮᱧ ᱠᱮᱫᱟ, ᱜᱟᱹᱭ ᱰᱟᱝᱨᱟ ᱢᱤᱦᱩ ᱢᱮᱨᱚᱢ ᱡᱟᱢ ᱠᱟᱰᱟ ᱵᱤᱛᱠᱤᱞ᱾ ᱤᱱᱟᱹ ᱠᱟᱛᱮ ᱟᱫᱚ ᱜᱟᱹᱭ ᱰᱟᱝᱨᱟ ᱥᱩᱱᱩᱢ, ᱤᱭᱟᱹ ᱠᱚ, ᱚᱱᱟ ᱵᱟᱹᱛᱤ ᱠᱚ ᱡᱮᱨᱮᱫᱟ, ᱚᱱᱟ ᱵᱟᱹᱛᱤ ᱡᱮᱨᱮᱫ ᱨᱮᱱᱟᱜ ᱟᱫᱚ ᱥᱮᱨᱮᱧ᱾